ᱜᱟᱛᱮ ᱠᱚ ᱡᱚᱦᱟᱨ, ᱤᱧ ᱫᱚ ᱠᱨᱤᱥᱱᱟ ᱢᱩᱨᱢᱩ᱾ ᱯᱤ ᱵᱟᱥᱠᱮ ᱧᱩᱛᱩᱢᱟᱱ ᱢᱤᱫ ᱜᱟᱛᱮ ᱠᱚᱲᱟᱭ ᱨᱤᱠᱩᱭᱮᱥᱴ ᱟᱹᱫᱤᱧ ᱛᱟᱦᱮᱸᱜᱼᱟ ᱡᱮ ᱞᱟᱜᱽᱲᱮ ᱥᱮᱨᱮᱧ ᱮᱢ ᱢᱮ ᱢᱮᱱᱛᱮ᱾ ᱩᱱᱤᱭᱟᱜ ᱨᱤᱠᱩᱭᱮᱥᱴ ᱞᱮᱠᱟ ᱛᱮᱜᱮ ᱛᱮᱦᱮᱧ ᱫᱚ ᱞᱟᱜᱽᱲᱮ ᱥᱮᱨᱮᱧ ᱜᱮᱵᱚᱱ ᱵᱟᱡᱟᱣ ᱪᱮᱫᱟ᱾ ᱟᱨ ᱟᱹᱰᱤ ᱟᱞᱜᱟ ᱜᱮᱭᱟ, ᱟᱹᱰᱤ ᱥᱚᱦᱚᱡᱽ ᱜᱮᱭᱟ᱾ ᱧᱮᱞ ᱯᱮ, ᱱᱤᱭᱟᱹ ᱠᱚ ᱢᱤᱫᱴᱮᱱ, ᱵᱟᱨᱭᱟ, ᱯᱮᱭᱟ, ᱯᱩᱱᱭᱟ, ᱢᱚᱬᱮ ᱜᱚᱴᱮᱡ, ᱱᱤᱭᱟᱹ ᱯᱟᱸᱪᱴᱤ ᱥᱠᱮᱞ ᱛᱮᱜᱮ ᱵᱟᱡᱟᱜᱼᱟ᱾ ᱟᱨ ᱟᱹᱰᱤ ᱟᱞᱜᱟ ᱜᱮᱭᱟ, ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ, ᱡᱟᱹᱱᱤᱡ ᱯᱮ ᱪᱮᱫ ᱫᱟᱲᱮᱭᱟᱜᱼᱟ᱾ ᱡᱟᱦᱟᱸᱭ ᱡᱩᱫᱤ ᱡᱚᱴᱮᱫ ᱦᱚᱸ ᱵᱟᱯᱮ ᱡᱚᱴᱮᱫ ᱵᱟᱲᱟ ᱟᱠᱟᱫᱟ, ᱦᱟᱨᱢᱳᱱᱤᱭᱟᱢ ᱠᱚ ᱥᱮ ᱵᱟᱱᱟᱢ ᱠᱚ ᱥᱮ ᱠᱮᱥᱤᱭᱳ ᱠᱚ ᱵᱟᱯᱮ ᱡᱚᱴᱮᱫ ᱵᱟᱲᱟ ᱟᱠᱟᱫᱟ, ᱛᱚᱵᱮ ᱱᱤᱭᱟᱹ ᱵᱷᱤᱰᱤᱭᱳ ᱡᱩᱫᱤ ᱮᱦᱚᱵ ᱠᱷᱚᱱ ᱢᱩᱪᱟᱹᱫ ᱫᱷᱟᱹᱵᱤᱡ ᱯᱮ ᱧᱮᱞᱟ, ᱛᱚᱵᱮ ᱵᱟᱝ ᱡᱚᱴᱮᱫ ᱵᱟᱲᱟ ᱟᱠᱟᱫ ᱦᱚᱲ ᱠᱚᱦᱚᱸ ᱯᱮ ᱵᱟᱡᱟᱣ ᱫᱟᱲᱮᱭᱟᱜᱼᱟ ᱯᱮ ᱞᱟᱜᱽᱲᱮ ᱥᱮᱨᱮᱧ, ᱴᱷᱤᱠ ᱜᱮᱭᱟ᱾ ᱟᱨ ᱱᱚᱣᱟ ᱥᱮᱨᱮᱧ ᱫᱚ ᱦᱟᱸᱜ ᱱᱟᱣᱟ ᱜᱮᱭᱟ, ᱮᱞᱵᱟᱢ ᱥᱮᱨᱮᱧ ᱠᱟᱱ ᱜᱮᱭᱟ, ᱯᱨᱳᱢᱳ ᱠᱚ ᱟᱲᱟᱜ ᱟᱠᱟᱫᱟ᱾ ᱟᱫᱚ ᱚᱱᱟ ᱥᱮᱨᱮᱧ ᱜᱤᱧ ᱵᱟᱡᱟᱣ ᱪᱮᱫ ᱦᱚᱪᱚ ᱵᱚᱱᱟ, ᱴᱷᱤᱠ ᱜᱮᱭᱟ᱾ ᱞᱟᱜᱽᱲᱮ ᱠᱟᱱᱟ ᱛᱚ ᱥᱮᱨᱮᱧ ᱫᱚ ᱦᱟᱸᱜ᱾ ᱦᱚᱸᱜᱼᱚ ᱱᱚᱣᱟ ᱛᱷᱚᱲᱟ ᱜᱟᱱ ᱵᱟᱡᱟᱣ ᱠᱟᱛᱮ ᱧᱮᱞ ᱦᱚᱪᱚᱭᱮᱫ ᱵᱚᱱᱟ᱾ ᱛᱚᱠᱚᱭ ᱠᱚ ᱵᱟᱝ ᱛᱩᱢᱫᱟᱜ, ᱛᱚᱠᱚᱭ ᱠᱚ ᱵᱟᱝ ᱴᱟᱢᱟᱠ, ᱜᱩᱵᱩᱰ ᱜᱩᱵᱩᱰ ᱨᱩᱨᱩ ᱠᱟᱱᱟ ᱠᱚ, ᱴᱷᱤᱠ ᱜᱮᱭᱟ᱾ ᱱᱤᱭᱟᱹ ᱜᱮ ᱟᱞᱮ ᱥᱮᱫ ᱫᱚ ᱱᱤᱭᱟᱹ ᱨᱟᱦᱟ ᱫᱚ ᱞᱟᱜᱽᱲᱮ ᱨᱟᱦᱟ ᱞᱮ ᱢᱮᱛᱟᱜᱼᱟ᱾ ᱟᱨ ᱡᱩᱫᱤ ᱮᱴᱟᱜ ᱥᱮᱫ ᱫᱚ ᱯᱟᱥᱮᱡ ᱡᱩᱫᱟᱹ ᱜᱮᱯᱮ ᱢᱮᱛᱟᱜ ᱠᱷᱟᱡ, ᱫᱩᱨᱩᱢ ᱡᱟᱜ ᱛᱟᱱᱟᱜ ᱦᱚᱸ ᱦᱩᱭ ᱫᱟᱲᱮᱭᱟᱜᱼᱟ᱾ ᱚᱱᱠᱟ ᱮᱴᱟᱜ ᱮᱴᱟᱜ ᱵᱷᱤᱰᱤᱭᱳ ᱨᱮ ᱧᱮᱞ ᱵᱟᱲᱟ ᱟᱠᱟᱫᱟᱹᱧ ᱛᱚ, ᱞᱟᱜᱽᱲᱮ ᱵᱟᱱᱟᱢ ᱠᱟᱛᱮ ᱠᱚ ᱟᱯᱞᱳᱰ ᱵᱟᱲᱟ ᱟᱠᱟᱫᱟ ᱟᱨ ᱴᱟᱭᱴᱮᱞ ᱠᱚ ᱮᱢ ᱠᱟᱣᱫᱟ ᱫᱩᱨᱩᱢ ᱡᱟᱜ, ᱱᱚᱝᱠᱟ᱾ ᱟᱹᱰᱤᱜᱟᱱ ᱠᱟᱛᱷᱟ ᱵᱟᱝ ᱞᱟᱹᱭ ᱠᱟᱛᱮ ᱫᱮᱞᱟ ᱪᱮᱫ ᱟᱵᱚᱱ ᱞᱟᱹᱜᱤᱫ᱾ ᱛᱚᱠᱚᱭ ᱠᱚ ᱵᱟᱝ ᱛᱩᱢᱫᱟᱜ, ᱛᱚᱠᱚᱭ ᱠᱚ ᱵᱟᱝ ᱴᱟᱢᱟᱠ, ᱛᱚᱠᱚᱭ ᱠᱚ ᱵᱟᱝ ᱛᱩᱢᱫᱟᱜ, ᱛᱚᱠᱚᱭ ᱠᱚ ᱵᱟᱝ ᱴᱟᱢᱟᱠ, ᱜᱩᱵᱩᱴ ᱜᱩᱵᱩᱴ ᱨᱩᱨᱩ ᱠᱟᱱᱟ ᱠᱚ, ᱨᱩᱨᱩ ᱠᱟᱱᱟ ᱠᱚ, ᱜᱩᱵᱩᱴ ᱜᱩᱵᱩᱴ ᱨᱩᱨᱩ ᱠᱟᱱᱟ ᱠᱚ᱾ ᱥᱮᱨᱮᱧ ᱫᱚ ᱱᱚᱜᱼᱚ ᱱᱚᱝᱠᱟ᱾ ᱟᱸᱡᱚᱢ ᱦᱚᱪᱚᱭ ᱠᱚᱵᱚᱱᱟ, ᱟᱨ ᱡᱟᱹᱱᱤᱡ ᱯᱮ ᱟᱸᱡᱚᱢ ᱠᱟᱜ ᱜᱮᱭᱟ, ᱯᱨᱳᱢᱳ ᱵᱷᱤᱰᱤᱭᱳ ᱠᱚ ᱟᱲᱟᱜ ᱠᱟᱫᱟ ᱠᱚ, ᱟᱨ ᱞᱟᱜᱽᱲᱮ ᱠᱟᱱᱟ ᱛᱚ, ᱡᱟᱹᱱᱤᱡ ᱱᱚᱣᱟ ᱥᱮᱨᱮᱧ ᱫᱚ ᱱᱚᱝᱠᱟ ᱜᱮ ᱜᱚᱴᱟ ᱪᱟᱞᱟᱜᱼᱟ᱾ ᱛᱷᱚᱲᱟ ᱜᱟᱱ ᱜᱮ ᱡᱩᱫᱤ ᱵᱚᱫᱚᱞ ᱦᱩᱭ ᱫᱟᱲᱮᱭᱟᱜ ᱠᱷᱟᱡ ᱦᱟᱸᱜ ᱯᱚᱨᱮᱛᱮ ᱯᱟᱨᱴ 2 ᱵᱷᱤᱰᱤᱭᱳᱧ ᱮᱢᱟ ᱵᱚᱱᱟ᱾ ᱥᱠᱮᱞ ᱫᱚ ᱱᱤᱭᱟᱹ F, G, A, B, C ᱵᱟᱫ D, ᱱᱤᱭᱟᱹ ᱠᱚ, ᱱᱤᱭᱟᱹᱴᱟᱜ ᱢᱤᱫᱴᱮᱱ, ᱵᱟᱨᱭᱟ, ᱯᱮᱭᱟ, ᱯᱩᱱᱭᱟ, ᱢᱚᱬᱮ ᱜᱚᱴᱮᱡ, ᱱᱤᱭᱟᱹ ᱠᱚ ᱯᱟᱸᱪᱴᱤ ᱥᱠᱮᱞ ᱛᱮᱜᱮ ᱵᱟᱡᱟᱜᱼᱟ, ᱴᱷᱤᱠ ᱜᱮᱭᱟ? ᱧᱮᱞ ᱯᱮ, ᱚᱱᱟᱜᱮ ᱛᱚᱠᱚᱭ ᱠᱚ ᱵᱟᱝ, ᱛᱚᱠᱚᱭ ᱠᱚ ᱵᱟᱝ, ᱱᱤᱭᱟᱹ ᱜᱮᱵᱚᱱ ᱪᱮᱫ ᱞᱟᱹᱜᱤᱫ ᱞᱟᱦᱟ᱾ ᱱᱚᱣᱟ ᱫᱚ ᱪᱮᱫ ᱞᱮᱠᱟ ᱦᱩᱭᱩᱜ ᱠᱟᱱᱟ? ᱱᱚᱣᱟ ᱫᱚ B ᱠᱟᱱ ᱛᱟᱵᱚᱱᱟ, ᱱᱚᱣᱟ ᱫᱚ D ᱠᱟᱱ ᱛᱟᱵᱚᱱᱟ, ᱴᱷᱤᱠ ᱜᱮᱭᱟ? B, D, B, ᱟᱵᱟᱨ B ᱠᱷᱚᱱᱟᱜ ᱜᱮ B, D᱾ ᱧᱮᱞ ᱯᱮ ᱚᱱᱠᱟ᱾ ᱱᱚᱣᱟ ᱜᱮ ᱛᱚᱠᱚᱭ ᱠᱚ ᱵᱟᱝ ᱧᱩᱢ ᱨᱟᱠᱟᱵᱚᱜ ᱠᱟᱱᱟ ᱥᱮ ᱵᱟᱝ? ᱛᱚᱠᱚᱭ ᱠᱚ ᱵᱟᱝ᱾ ᱱᱤᱛ ᱵᱚᱱ ᱧᱮᱞᱟ ᱛᱩᱢᱫᱟᱜ᱾ ᱛᱩᱢᱫᱟᱜ᱾ ᱢᱤᱫ ᱫᱚᱢ ᱚᱛᱟ ᱠᱟᱛᱮ ᱟᱨ ᱫᱚᱢ ᱵᱚᱱ ᱚᱛᱟᱭᱟ, ᱤᱱᱟᱹ ᱠᱟᱛᱮ ᱱᱤᱭᱟᱹ ᱨᱮᱵᱚᱱ ᱦᱮᱡ ᱨᱟᱠᱟᱵᱼᱟ, ᱴᱷᱤᱠ ᱜᱮᱭᱟ? ᱛᱚᱠᱚᱭ ᱠᱚ ᱵᱟᱝ ᱛᱩᱢᱫᱟᱜ, ᱱᱚᱣᱟ ᱵᱚᱱ ᱧᱮᱞ ᱠᱮᱫᱟ᱾ ᱤᱱᱟᱹ ᱠᱟᱛᱮ ᱫᱚ ᱛᱚᱠᱚᱭ ᱠᱚ ᱵᱟᱝ ᱴᱟᱢᱟᱠ᱾ ᱱᱚᱣᱟ ᱪᱮᱫ ᱞᱮᱠᱟ ᱦᱩᱭᱩᱜ ᱠᱟᱱᱟ? B, B, G, G, B, A, A᱾ ᱱᱚᱣᱟ ᱫᱚ ᱱᱚᱝᱠᱟ ᱯᱟᱲᱟᱜ ᱠᱟᱱᱟ, ᱵᱟᱹᱭ ᱛᱮ ᱧᱮᱞ ᱯᱮ᱾ ᱦᱳᱭ, ᱱᱚᱰᱮ ᱵᱚᱱ ᱧᱮᱞ ᱠᱮᱫᱟ ᱛᱚᱠᱚᱭ ᱠᱚ ᱵᱟᱝ, ᱤᱱᱟᱹ ᱠᱟᱛᱮ ᱵᱚᱱ ᱧᱮᱞ ᱠᱮᱫᱟ, ᱤᱱᱟᱹ ᱠᱟᱛᱮ ᱵᱚᱱ ᱧᱮᱞ ᱠᱮᱫᱟ ᱛᱩᱢᱫᱟᱜ, ᱤᱱᱟᱹ ᱠᱟᱛᱮ ᱵᱚᱱ ᱧᱮᱞ ᱠᱮᱫᱟ ᱛᱚᱠᱚᱭ ᱠᱚ ᱵᱟᱝ ᱴᱟᱢᱟᱠ᱾ ᱱᱤᱛ ᱵᱚᱱ ᱧᱮᱞᱟ ᱜᱩᱵᱩᱰ ᱜᱩᱵᱩᱰ ᱨᱩᱨᱩ ᱠᱟᱱᱟ ᱠᱚ᱾ ᱱᱚᱣᱟ B ᱠᱷᱚᱱᱟᱜ ᱜᱮ B, D, B, A, G, ᱟᱵᱟᱨ A, B, B, A, A, A᱾ ᱢᱩᱪᱟᱹᱫ ᱨᱮᱫᱚ A ᱫᱚ ᱦᱟᱸᱜ ᱯᱮ ᱫᱚᱢ ᱯᱟᱲᱟᱜ ᱠᱟᱱᱟ᱾ ᱢᱤᱫ ᱠᱟᱹᱴᱩᱵ ᱛᱮ ᱧᱮᱞ ᱯᱮ᱾ ᱤᱱᱟᱹ ᱠᱟᱛᱮ ᱟᱵᱟᱨ ᱨᱩᱣᱟᱹᱲᱚᱜᱼᱟ ᱫᱚᱲᱦᱟ᱾ ᱦᱚᱸᱜᱼᱚ ᱱᱚᱝᱠᱟ ᱨᱩᱨᱩ ᱠᱟᱱᱟ ᱠᱚ᱾ ᱱᱚᱰᱮ ᱵᱚᱱ ᱛᱟᱦᱮᱱ ᱠᱟᱱᱟ ᱛᱚ, ᱱᱚᱣᱟ A ᱠᱷᱚᱱᱟᱜ ᱜᱮ A, B, A, G, ᱱᱚᱣᱟ ᱜᱮ ᱨᱩᱨᱩ ᱠᱟᱱᱟ ᱠᱚ᱾ ᱡᱮᱴᱟᱧ ᱞᱟᱹᱭᱮᱫ ᱵᱚᱱ, ᱟᱵᱟᱨ ᱱᱚᱣᱟ ᱜᱮ ᱧᱟᱢᱟ᱾ ᱜᱩᱵᱩᱴᱮ ᱜᱩᱵᱩᱴᱮ ᱨᱩᱨᱩ ᱠᱟᱱᱟ ᱠᱚ, ᱜᱩᱵᱩᱴᱮ ᱜᱩᱵᱩᱴᱮ ᱨᱩᱨᱩ ᱠᱟᱱᱟ ᱠᱚ᱾ ᱱᱤᱭᱟᱹ ᱠᱟᱛᱮ ᱨᱮᱱᱟᱜ ᱞᱟᱭᱤᱱ, ᱢᱩᱨᱢᱩ ᱠᱚᱲᱟ ᱛᱩᱢᱫᱟᱜ, ᱴᱩᱰᱩ ᱠᱚᱲᱟ ᱴᱟᱢᱟᱠ, ᱜᱩᱵᱩᱴ ᱜᱩᱵᱩᱴ ᱨᱩᱨᱩ ᱠᱟᱱᱟ ᱠᱚ᱾ ᱱᱚᱣᱟ ᱦᱚᱸ ᱚᱱᱠᱟ ᱜᱮ ᱵᱟᱡᱟᱜᱼᱟ᱾ ᱱᱚᱣᱟᱧ ᱩᱫᱩᱜ ᱟᱵᱚᱱ᱾ ᱯᱨᱚᱛᱷᱚᱢ ᱞᱟᱭᱤᱱ ᱡᱮᱴᱟᱧ ᱵᱟᱡᱟᱣ ᱠᱟᱛᱮ ᱧᱮᱞ ᱦᱚᱪᱚ ᱠᱮᱫ ᱵᱚᱱᱟ ᱥᱮ ᱪᱮᱫ ᱟᱫ ᱵᱚᱱᱟᱹᱧ, ᱟᱨ ᱫᱚᱥᱟᱨ ᱞᱟᱭᱤᱱ ᱦᱚᱸ ᱚᱱᱠᱟ ᱜᱮ ᱵᱟᱡᱟᱜᱼᱟ᱾ ᱛᱤᱱᱟᱹᱜ ᱵᱟᱡᱟᱣ ᱞᱮᱜᱟᱭ ᱯᱮ ᱦᱟᱸᱜ, ᱵᱟᱡᱟᱣ ᱫᱟᱲᱮᱭᱟᱜᱼᱟ ᱯᱮ ᱟᱯᱮ ᱦᱚᱸ᱾ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱱᱤᱝᱠᱟ ᱜᱮ᱾ ᱡᱚᱦᱟᱨ᱾